ᱛᱚ ᱡᱚᱦᱟᱨ ᱜᱮ ᱥᱟᱱᱟᱢ ᱠᱚᱜᱮ, ᱟᱥᱟᱧ ᱡᱚᱛᱚ ᱜᱮᱯᱮ ᱱᱟᱯᱟᱭ ᱜᱮ ᱛᱟᱵᱚᱱᱟ᱾ ᱛᱚ ᱛᱮᱦᱮᱧᱟᱜ ᱫᱚ ᱞᱩᱨᱩ ᱜᱟᱹᱭ ᱤᱭᱩᱴᱩᱵᱽ ᱪᱮᱱᱮᱞ ᱨᱮᱱᱟᱜ ᱚᱱᱞᱟᱭᱤᱱ ᱟᱨᱱᱤᱝ ᱥᱚᱢᱵᱚᱱᱫᱷᱮ ᱵᱚᱱ ᱵᱟᱰᱟᱭ ᱧᱟᱢᱟ᱾ ᱱᱚᱣᱟ ᱜᱮ ᱵᱟᱰᱟᱭ ᱧᱟᱢᱟ, ᱤᱧ ᱦᱚᱸᱧ ᱧᱮᱞᱟ ᱛᱤᱱᱟᱹᱜ ᱜᱟᱱ ᱯᱚᱭᱥᱟ ᱚᱱᱟ ᱥᱳᱥᱟᱞ ᱥᱟᱭᱤᱴ ᱥᱮ ᱤᱭᱩᱴᱩᱵᱽ ᱠᱷᱚᱱ ᱛᱤᱱᱟᱹᱜ ᱜᱟᱱᱮ ᱟᱨᱱᱤᱝ ᱫᱟᱭ, ᱚᱱᱟᱧ ᱧᱮᱞᱟ᱾ ᱥᱟᱶᱛᱮ ᱟᱯᱮ ᱦᱚᱸᱧ ᱩᱫᱩᱜ ᱟᱯᱮᱭᱟ ᱡᱮ ᱛᱤᱱᱟᱹᱜ ᱜᱟᱱᱮ ᱠᱟᱢᱟᱣ ᱫᱟ᱾ ᱚᱱᱞᱟᱭᱤᱱ ᱥᱟᱭᱤᱴ ᱨᱮ ᱡᱟᱦᱟᱸᱭ ᱩᱫᱩᱜ ᱫᱟᱭ, ᱟᱡ ᱛᱤᱱᱟᱹᱜ ᱜᱟᱱᱮ ᱠᱟᱢᱟᱣ ᱠᱟᱫᱟ, ᱚᱱᱟ ᱫᱚ ᱤᱧ ᱦᱚᱸ ᱵᱟᱹᱧ ᱵᱟᱲᱟᱭᱟ ᱴᱳᱴᱟᱞᱤ᱾ ᱠᱤᱱᱛᱩ ᱛᱤᱱᱟᱹᱜ ᱜᱟᱱ ᱚᱱᱞᱟᱭᱤᱱ ᱥᱟᱭᱤᱴ ᱠᱷᱚᱱᱮ ᱠᱟᱢᱟᱣ ᱠᱟᱫᱟᱭ ᱟᱨᱠᱤ, ᱚᱱᱟᱧ ᱧᱮᱞᱟ᱾ ᱚᱱᱞᱟᱭᱤᱱ ᱥᱟᱭᱤᱴ ᱨᱮ ᱡᱟᱦᱟᱸᱭ ᱩᱫᱩᱜᱟᱭ, ᱦᱮᱸ᱾ ᱛᱚ ᱞᱩᱨᱩ ᱜᱟᱹᱭ ᱯᱨᱚᱪᱩᱨ ᱵᱷᱤᱰᱤᱭᱳᱥ ᱯᱮ ᱧᱮᱞ ᱫᱟᱲᱮᱭᱟᱛᱟᱭ ᱠᱟᱱᱟ ᱚᱸᱰᱮ᱾ ᱱᱚᱸᱰᱮ ᱫᱚ 58ᱴᱤ ᱵᱷᱤᱰᱤᱭᱳ ᱥᱳᱭ ᱫᱟᱭ, ᱠᱤᱱᱛᱩ 58 ᱠᱷᱚᱱ ᱰᱷᱮᱨ ᱦᱚᱸ ᱦᱩᱭ ᱫᱟᱲᱮᱭᱟᱜᱼᱟ, ᱠᱚᱢ ᱦᱚᱸ ᱦᱩᱭ ᱫᱟᱲᱮᱭᱟᱜᱼᱟ᱾ ᱠᱚᱭᱮᱠ ᱜᱩᱞᱳ ᱵᱷᱤᱰᱤᱭᱳᱥ ᱦᱚᱸ ᱯᱚᱯᱩᱞᱟᱨ ᱠᱟᱱ ᱛᱟᱭᱟ᱾ ᱛᱚ ᱱᱤᱭᱟᱹ ᱠᱚᱫᱚ ᱟᱭᱟᱜ ᱵᱷᱤᱰᱤᱭᱳᱥ ᱠᱟᱱᱟ, ᱧᱮᱞ ᱯᱮ ᱱᱚᱸᱰᱮ ᱡᱟᱦᱟᱸ ᱛᱤᱱᱟᱹᱜ, ᱡᱚᱛᱚ ᱠᱤᱱᱛᱩ ᱵᱮᱥᱤᱨ ᱵᱷᱟᱜᱽ ᱜᱮ ᱨᱳᱥᱴᱤᱝ ᱵᱷᱤᱰᱤᱭᱳᱥ ᱠᱟᱱ ᱛᱟᱭᱟ᱾ ᱟᱨ ᱢᱟᱱᱮ ᱛᱤᱱᱟᱹᱜ ᱜᱟᱱ ᱚᱱᱞᱟᱭᱤᱱ ᱥᱟᱭᱤᱴ ᱠᱷᱚᱡ ᱮ ᱟᱨᱱᱤᱝ ᱫᱟᱭ, ᱴᱷᱤᱠ ᱚᱱᱟᱜᱤᱧ ᱩᱫᱩᱜ ᱟᱯᱮ ᱠᱟᱱᱟ᱾ ᱥᱩᱫᱷᱩ ᱤᱭᱩᱴᱩᱵᱽ ᱠᱷᱚᱡ ᱟᱨ ᱛᱤᱱᱟᱹᱜ ᱜᱟᱱ ᱪᱮᱫ, ᱚᱱᱟ ᱫᱚ ᱦᱩᱭᱩᱜ ᱠᱟᱱᱟ ᱟᱭᱟᱜ ᱵᱷᱤᱭᱩᱥ 2011, ᱱᱟᱠᱤ ᱢᱟᱱᱮ ᱡᱮᱢᱚᱱ 2011, 21, 11, ᱥᱚᱨᱤ, ᱥᱚᱨᱤ ᱫᱚ ᱵᱟᱝ, 2021/18 ᱨᱮ ᱪᱮᱱᱮᱞ ᱮ ᱠᱨᱤᱭᱮᱴ ᱠᱟᱫᱟᱭ᱾ ᱟᱨ ᱤᱱᱰᱤᱭᱟ ᱞᱳᱠᱮᱥᱚᱱ ᱠᱟᱫᱟ, ᱱᱤᱭᱟᱹ ᱫᱚ ᱟᱭᱟᱜ ᱤᱭᱩᱴᱩᱵᱽ ᱞᱤᱝᱠ ᱠᱟᱱᱟ᱾ ᱟᱨ ᱴᱩᱭᱴᱟᱨ, ᱯᱷᱮᱥᱵᱩᱠ, ᱤᱱᱥᱴᱟᱜᱨᱟᱢ ᱠᱚᱨᱮ ᱞᱤᱝᱠ ᱮ ᱮᱢ ᱠᱟᱫᱟᱭ᱾ ᱱᱤᱭᱟᱹ ᱜᱮ ᱛᱟᱦᱮᱸ ᱠᱟᱱᱟ ᱵᱟᱲᱟᱭ ᱛᱮᱱᱟᱜ, ᱟᱨ ᱱᱤᱭᱟᱹ ᱫᱚ ᱞᱤᱝᱠ ᱠᱟᱱᱟ᱾ ᱛᱚ ᱱᱚᱣᱟ ᱞᱤᱝᱠ ᱤᱧ ᱠᱚᱯᱤᱭᱟ᱾ ᱛᱚ ᱳᱭ ᱠᱚᱯᱤ ᱞᱤᱝᱠ ᱦᱮᱡ ᱠᱟᱱᱟ, ᱛᱚ ᱡᱮᱦᱮᱛᱩ ᱤᱧ ᱠᱚᱯᱤᱭᱮᱫᱟ, ᱟᱫᱚ ᱠᱚᱯᱤ ᱠᱟᱛᱮ ᱮᱴᱟᱜ ᱥᱟᱭᱤᱴ ᱤᱧ ᱩᱰᱩᱠ ᱮᱱᱟ ᱡᱮ ᱛᱤᱱᱟᱹᱜ ᱜᱟᱱ ᱩᱱᱤ ᱟᱨᱱᱤᱝ ᱫᱟᱲᱮᱭᱟᱜᱼᱟ᱾ ᱛᱚ ᱮᱴᱟᱜ ᱥᱟᱭᱤᱴ ᱤᱧ ᱩᱰᱩᱠᱟ᱾ ᱛᱚ ᱠᱨᱳᱢ ᱵᱨᱟᱣᱡᱟᱨ ᱟᱨ ᱢᱤᱫᱴᱤᱡ ᱮᱯᱞᱤᱠᱮᱥᱚᱱ ᱢᱮᱱᱟᱜᱼᱟ, ᱚᱱᱟ ᱫᱚ ᱳᱭᱮᱵᱥᱟᱭᱤᱴ ᱠᱟᱱᱟ, ᱮᱯᱞᱤᱠᱮᱥᱚᱱ ᱫᱚ ᱵᱟᱝ ᱠᱟᱱᱟ᱾ ᱛᱚ ᱚᱸᱰᱮ ᱥᱟᱨᱪ ᱦᱩᱭᱩᱜᱼᱟ ᱥᱳᱥᱟᱞ ᱵᱞᱮᱰ, ᱥᱳᱥᱟᱞ ᱵᱞᱮᱰ᱾ ᱛᱚ ᱥᱳᱥᱟᱞ ᱱᱚᱣᱟ ᱯᱮ ᱧᱮᱞᱟ, ᱯᱳᱭᱞᱳ ᱨᱮᱜᱮ ᱯᱮ ᱧᱮᱞ ᱮᱫᱟ, ᱦᱚᱭᱛᱳ ᱴᱷᱤᱠ᱾ ᱚᱱᱟ ᱵᱷᱤᱰᱤᱭᱳ ᱴᱤ ᱡᱮᱞᱮᱧ ᱠᱚᱜᱼᱟ, ᱩᱱᱤᱭᱟᱜ ᱴᱳᱴᱟᱞᱤ ᱯᱩᱨᱟᱹ ᱦᱩᱭᱩᱜ ᱠᱟᱱᱟ ᱥᱳᱥᱟᱞ ᱵᱞᱮᱰ᱾ ᱛᱚ ᱱᱚᱣᱟ ᱫᱚ ᱦᱩᱭᱩᱜ ᱠᱟᱱᱟ ᱤᱭᱩᱴᱩᱵᱽ ᱨᱮ ᱚᱱᱞᱟᱭᱤᱱ ᱥᱟᱭᱤᱴ ᱠᱷᱚᱱ ᱛᱤᱱᱟᱹᱜ ᱜᱟᱱ ᱠᱚ ᱟᱨᱱᱤᱝ ᱫᱟ, ᱱᱚᱣᱟ ᱵᱷᱤᱰᱤᱭᱳᱥ ᱥᱮ ᱩᱱᱠᱩᱣᱟᱜ ᱵᱷᱤᱰᱤᱭᱳᱥ ᱨᱮ ᱤᱱᱠᱟᱢ ᱱᱚᱰᱮ ᱩᱫᱩᱜ ᱜᱮᱭᱟ ᱟᱨᱠᱤ᱾ ᱛᱤᱱᱟᱹᱜ ᱜᱟᱱ ᱨᱮᱝᱠ ᱢᱮᱱᱟᱜ ᱛᱟᱭᱟ, ᱛᱤᱱᱟᱹᱜ ᱜᱟᱱ ᱚᱱᱟ ᱨᱮᱝᱠ ᱛᱤᱱᱟᱹᱜ ᱛᱟᱭ, ᱢᱟᱱᱮ ᱛᱤᱱᱟᱹᱜ ᱱᱟᱢᱵᱟᱨ ᱨᱮ ᱢᱮᱱᱟᱭᱟ, ᱛᱚ ᱱᱚᱰᱮ ᱥᱳᱭᱟᱭ᱾ ᱱᱩᱭ ᱤᱭᱩᱴᱩᱵᱽ ᱪᱮᱱᱮᱞ ᱛᱤᱱᱟᱹᱜ ᱱᱟᱢᱵᱟᱨ ᱨᱮ ᱨᱮᱝᱠ ᱢᱮᱱᱟᱜᱼᱟ᱾ ᱛᱚ ᱱᱚᱣᱟ ᱫᱚ ᱦᱩᱭᱩᱜ ᱠᱟᱱᱟ ᱥᱳᱥᱟᱞ ᱥᱟᱭᱤᱴ, ᱢᱟᱱᱮ ᱥᱳᱥᱟᱞ ᱵᱞᱮᱰ ᱨᱮᱭᱟᱜ ᱥᱟᱭᱤᱴ ᱠᱟᱱᱟ᱾ ᱚᱸᱰᱮ ᱡᱟᱦᱟᱸ ᱞᱤᱝᱠ ᱠᱚᱯᱤ ᱚᱸᱰᱮ ᱯᱮᱥᱴ ᱠᱟᱜᱼᱟ᱾ ᱛᱚ ᱚᱴᱳᱢᱮᱴᱤᱠ ᱯᱮᱥᱴ ᱠᱮᱫᱟ᱾ ᱱᱮᱴ ᱠᱟᱹᱴᱤᱡ ᱥᱞᱳ ᱜᱮ, ᱰᱤᱴᱮᱞᱥ ᱵᱟᱰᱟᱭ ᱞᱮᱠ ᱧᱟᱢᱚᱜ ᱛᱚ᱾ ᱛᱚ ᱡᱟᱫᱟ ᱵᱟᱝ ᱵᱤᱞᱚᱢ ᱠᱟᱛᱮ ᱱᱚᱜᱼᱚᱭ ᱱᱚᱰᱮ ᱩᱫᱩᱜ ᱛᱟᱹᱞᱤᱧᱟᱭ᱾ ᱱᱚᱰᱮ ᱞᱩᱨᱩ ᱜᱟᱹᱭᱟᱜ ᱪᱷᱚᱵᱤ ᱥᱮ ᱯᱷᱳᱴᱳ ᱩᱫᱩᱜ ᱫᱟᱭ, 100K ᱢᱟᱱᱮ ᱥᱟᱵᱥᱠᱨᱟᱭᱵᱟᱨ ᱠᱚ ᱧᱟᱢ ᱠᱟᱫᱟ᱾ ᱥᱟᱵᱥᱠᱨᱟᱭᱵᱟᱨ ᱴᱳᱴᱟᱞ ᱵᱷᱤᱰᱤᱭᱳᱥ ᱫᱚ 58ᱴᱤ ᱵᱷᱤᱰᱤᱭᱳᱥ ᱮ ᱟᱯᱞᱳᱰ ᱠᱟᱫᱟᱭ᱾ ᱟᱨ ᱥᱟᱵᱥᱠᱨᱟᱭᱵᱟᱨ 118K᱾ ᱵᱷᱤᱭᱩᱥ ᱨᱮᱱᱟᱜ ᱠᱟᱱᱴᱨᱤᱡ ᱤᱱ ᱠᱟᱛᱮ ᱠᱚ ᱮᱢ ᱠᱟᱫᱟ᱾ ᱪᱮᱱᱮᱞ ᱴᱟᱭᱤᱯ ᱠᱚᱢᱮᱰᱤ ᱴᱟᱭᱤᱯ, ᱱᱚᱰᱮ ᱫᱚ ᱠᱚᱢᱮᱰᱤ ᱩᱫᱩᱜ ᱫᱟᱭ᱾ ᱟᱨ ᱪᱮᱱᱮᱞ ᱨᱮ ᱠᱚᱢᱮᱰᱤ ᱴᱟᱭᱤᱯ ᱠᱟᱱ ᱛᱟᱭᱟ ᱟᱨᱠᱤ᱾ ᱛᱚ ᱧᱮᱞ ᱯᱮ ᱱᱚᱰᱮ ᱴᱨᱮᱱᱰᱤᱝ ᱪᱟᱞᱟᱜ ᱠᱟᱱᱟ, ᱞᱮᱴᱮᱥᱴ ᱵᱷᱤᱰᱤᱭᱳᱥ ᱚᱱᱟ ᱥᱟᱭᱤᱴ ᱨᱮᱭᱟᱜ ᱠᱟᱱᱟ᱾ ᱟᱨ ᱠᱚᱢᱮᱰᱤ ᱨᱮᱝᱠᱤᱝ ᱫᱚ 1412 ᱨᱮ ᱢᱮᱱᱟᱭᱟ ᱟᱨᱠᱤ, ᱱᱚᱣᱟᱴᱟᱜ᱾ ᱚᱱᱮ ᱚᱱᱟ 1412᱾ ᱟᱨ ᱠᱟᱱᱴᱨᱤ ᱨᱮᱝᱠ ᱫᱚ ᱦᱩᱭᱩᱜ ᱠᱟᱱ ᱛᱟᱭᱟ 1782᱾ ᱵᱷᱤᱰᱤᱭᱳ ᱨᱮᱝᱠᱤᱝ ᱩᱫᱩᱜ ᱫᱟᱭ᱾ ᱛᱚ ᱱᱚᱰᱮ ᱟᱭᱟᱜ ᱮᱢᱟᱣᱩᱱᱴ ᱮ ᱩᱫᱩᱜ ᱫᱟᱭ, ᱧᱮᱞ ᱯᱮ, ᱚᱱᱟ ᱦᱩᱭᱩᱜ ᱠᱟᱱᱟ ᱟᱭᱟᱜ ᱮᱢᱟᱣᱩᱱᱴ᱾ ᱚᱱᱟ ᱠᱤᱱ ᱦᱩᱭᱩᱜ ᱠᱟᱱᱟ ᱟᱭᱟᱜ ᱮᱢᱟᱣᱩᱱᱴ, ᱢᱟᱱᱮ ᱟᱡ ᱛᱤᱱᱟᱹᱜ ᱜᱟᱱ ᱚᱱᱟ ᱥᱳᱥᱟᱞ ᱥᱟᱭᱤᱴ ᱠᱷᱚᱱ ᱠᱟᱢᱟᱣ ᱫᱟᱭ᱾ ᱯᱨᱚᱛᱷᱚᱢ ᱫᱚ ᱦᱩᱭᱩᱜ ᱠᱟᱱᱟ, ᱯᱨᱚᱛᱷᱚᱢ ᱱᱚᱣᱟ ᱪᱮᱛᱟᱱ ᱨᱮ ᱫᱚ ᱦᱩᱭᱩᱜ ᱠᱟᱱᱟ 2000, ᱡᱟᱦᱟᱸ ᱰᱚᱞᱟᱨ ᱥᱟᱭᱤᱱ ᱩᱫᱩᱜ ᱠᱚ 2000 ᱮᱢ ᱫᱟᱭ, ᱱᱚᱣᱟ ᱦᱩᱭᱩᱜ ᱠᱟᱱᱟ ᱢᱟᱱᱛᱷᱞᱤ᱾ ᱟᱨ ᱦᱩᱭᱩᱜ ᱠᱟᱱᱟ 2.4K dollar ᱪᱮᱧᱡᱽ ᱠᱟᱱᱟ, ᱰᱚᱞᱟᱨ 38.4K, ᱱᱚᱣᱟ ᱫᱚ ᱦᱩᱭᱩᱜ ᱠᱟᱱᱟ ᱤᱭᱟᱨᱞᱤ ᱟᱨᱱᱤᱝ᱾ ᱛᱚ ᱤᱭᱟᱨᱞᱤ ᱟᱨ ᱰᱚᱞᱟᱨᱞᱤ, ᱛᱚ ᱴᱳᱴᱟᱞ ᱤᱧ ᱡᱩᱫᱤ ᱢᱚᱡᱟ ᱛᱤᱧ ᱞᱟᱹᱭᱟ ᱡᱮ, ᱛᱟᱦᱚᱞᱮ ᱠᱤᱱᱛᱩ ᱟᱹᱰᱤ ᱦᱚᱲ ᱵᱟᱝᱠᱚ ᱯᱟᱹᱛᱭᱟᱹᱜᱼᱟ᱾ ᱤᱱᱰᱤᱭᱟᱱ ᱨᱩᱯᱤᱥ ᱨᱮ ᱠᱚᱱᱵᱷᱟᱨᱴ ᱠᱟᱛᱮ ᱩᱫᱩᱜ ᱦᱩᱭ ᱠᱟᱱᱟ 200, ᱢᱟᱱᱮ ᱰᱚᱞᱟᱨ 200 ᱠᱷᱚᱡ 3.2K, ᱢᱟᱱᱮ ᱵᱩᱡᱽ ᱫᱟᱲᱮᱭᱟᱜ ᱠᱟᱱᱟ 3.2K dollar, ᱛᱚ ᱛᱤᱱᱟᱹᱜ ᱜᱟᱱ ᱦᱩᱭ ᱫᱟᱲᱮᱭᱟᱜᱼᱟ ᱚᱱᱟ᱾ ᱞᱟᱹᱜᱤᱫ ᱛᱮ ᱟᱨ ᱢᱤᱫᱴᱟᱝ ᱥᱟᱭᱤᱴ ᱨᱤᱧ ᱪᱟᱞᱟᱣ ᱠᱟᱛᱮ ᱤᱧ ᱳᱯᱮᱱ ᱟᱯᱮ ᱠᱟᱱᱟ᱾ ᱡᱩᱫᱤ ᱱᱚᱰᱮ ᱦᱚᱸ ᱜᱟᱱᱚᱜᱼᱟ, ᱛᱟᱦᱚᱞᱮ ᱱᱚᱰᱮ ᱜᱤᱧ ᱧᱮᱞ ᱞᱮᱜᱮ᱾ ᱛᱚ ᱟᱨᱚ ᱢᱤᱫᱴᱤᱡ ᱥᱟᱭᱤᱴ ᱤᱧ ᱳᱯᱮᱱ ᱠᱟᱫᱟ, ᱧᱮᱞ ᱯᱮ᱾ ᱱᱚᱣᱟ ᱫᱚ 1 ᱰᱚᱞᱟᱨ ᱮ ᱮᱢ ᱫᱟᱭ, ᱢᱟᱱᱮ ᱥᱚᱨᱤ, ᱛᱚ ᱤᱧ ᱚᱸᱰᱮ ᱤᱱᱰᱤᱭᱟᱱ ᱨᱩᱯᱤᱥ ᱤᱧ ᱠᱚᱱᱵᱷᱟᱨᱴ ᱞᱮᱜᱮ, ᱤᱱᱰᱤᱭᱟᱱ ᱨᱩᱯᱤᱥ᱾ ᱛᱚ ᱤᱱᱰᱤᱭᱟᱱ ᱨᱩᱯᱤᱥ ᱨᱮ, ᱥᱚᱨᱤ, ᱤᱱᱰᱤᱭᱟᱱ ᱨᱩᱯᱤᱥ ᱫᱚ ᱚᱸᱰᱮ ᱦᱩᱭᱩᱜ ᱠᱟᱱᱟ 3., ᱢᱟᱱᱮ 3.2 ᱠᱟᱱᱟ, ᱢᱟᱱᱮ 263.4 ᱨᱩᱯᱤᱥ ᱮ ᱩᱫᱩᱜ ᱫᱟᱭ, ᱢᱟᱱᱮ ᱱᱚᱣᱟ ᱫᱚ ᱦᱩᱭᱩᱜ ᱠᱟᱱᱟ 3.263᱾ ᱛᱚ ᱱᱚᱣᱟ ᱨᱮᱭᱟᱜ ᱴᱳᱴᱟᱞ ᱯᱟᱨᱯᱟᱥ ᱥᱮ 200 ᱰᱚᱞᱟᱨ ᱡᱟᱦᱟᱸ ᱩᱫᱩᱜ ᱫᱟᱭ, ᱚᱱᱟ ᱦᱩᱭᱩᱜ ᱠᱟᱱᱟ 1648 ᱠᱮ 2.38᱾ ᱛᱚ ᱱᱚᱣᱟ ᱦᱩᱭᱩᱜ ᱠᱟᱱᱟ ᱟᱭᱟᱜ ᱛᱚ ᱱᱚᱣᱟ ᱫᱚ ᱴᱳᱴᱟᱞ ᱵᱩᱡᱽ ᱞᱟᱜᱟᱣ ᱯᱮᱭᱟ, ᱱᱚᱣᱟ ᱫᱚ ᱱᱩᱭ ᱤᱝᱞᱤᱥ ᱢᱟᱱᱮ ᱡᱟᱦᱟᱸ ᱰᱚᱞᱟᱨ ᱦᱤᱥᱟᱹᱵ ᱜᱮ ᱠᱟᱢᱟᱣ ᱫᱟᱭ᱾ ᱛᱚ ᱱᱚᱰᱮ ᱫᱚ ᱰᱚᱞᱟᱨ ᱦᱤᱥᱟᱹᱵ ᱜᱮᱧ ᱩᱫᱩᱜ ᱟᱯᱮ ᱠᱟᱱᱟ᱾ ᱱᱚᱣᱟ ᱠᱚᱱᱵᱷᱟᱨᱴ ᱠᱟᱹᱴᱤᱡ ᱢᱩᱥᱠᱤᱞ ᱧᱚᱜ ᱜᱮᱭᱟ, ᱠᱚᱱᱵᱷᱟᱨᱴ ᱢᱟᱱᱮ ᱤᱱᱰᱤᱭᱟᱱ ᱨᱩᱯᱤᱥ ᱨᱮ ᱠᱚᱱᱵᱷᱟᱨᱴ ᱠᱟᱹᱴᱤᱡ ᱥᱚᱢᱚᱭ ᱞᱟᱜᱟᱜᱼᱟ᱾ ᱛᱚ ᱡᱟᱦᱟᱸ ᱰᱚᱞᱟᱨ ᱦᱤᱥᱟᱹᱵ ᱮ ᱩᱫᱩᱜ ᱫᱟ ᱚᱱᱟᱜᱤᱧ ᱩᱫᱩᱜ ᱟᱯᱮᱭᱟ᱾ ᱢᱟ ᱛᱟᱦᱚᱞᱮ ᱟᱨᱚ ᱱᱮᱠᱥᱴ ᱵᱷᱤᱰᱤᱭᱳ ᱨᱤᱧ ᱧᱟᱯᱟᱢᱟ᱾ ᱱᱚᱣᱟ ᱞᱟᱹᱜᱤᱫ ᱡᱟᱦᱟᱸ ᱟᱨ ᱦᱤᱡᱩᱜᱼᱟ ᱱᱮᱠᱥᱴ ᱵᱷᱤᱰᱤᱭᱳ ᱛᱮ᱾